ᱦᱮᱸ ᱜᱮ, ᱚᱱᱟ ᱯᱩᱡᱟᱹ ᱞᱟᱹᱜᱤᱫ ᱞᱮ ᱵᱚᱞᱚᱜ ᱠᱟᱱ ᱛᱟᱦᱮᱸᱜᱼᱟ᱾ ᱦᱮᱸ᱾ ᱮᱱᱛᱮ ᱟᱞᱮ ᱫᱚ, ᱟᱫᱚ ᱚᱲᱟᱜ ᱫᱚ ᱦᱟᱱᱟ ᱴᱚᱞᱟ ᱠᱟᱱ ᱛᱤᱧᱟᱹ᱾ ᱦᱮᱸ᱾ ᱟᱫᱚ ᱯᱩᱡᱟᱹ ᱞᱟᱹᱜᱤᱫ ᱵᱚᱞᱚᱜ ᱠᱟᱱ ᱛᱟᱦᱮᱸ, ᱰᱟᱠᱟ ᱰᱚᱠᱚ ᱯᱩᱞᱤᱥ ᱫᱚ ᱢᱮᱱ ᱥᱮᱱ ᱦᱚᱪᱚ ᱯᱮ, ᱟᱞᱮ ᱵᱚᱞᱚ ᱦᱚᱪᱚ ᱟᱞᱮ ᱯᱮ᱾ ᱟᱫᱚ ᱩᱱᱠᱩ ᱫᱚᱠᱚ ᱵᱟᱝ, ᱟᱯᱮ ᱫᱚ ᱵᱟᱞᱮ ᱵᱚᱞᱚ ᱞᱟᱦᱟ ᱦᱚᱪᱚ ᱯᱮᱭᱟ᱾ ᱩᱱᱤ ᱦᱟᱸᱰᱮ ᱦᱮᱡ ᱞᱮᱱ, ᱩᱱᱤ ᱜᱮ ᱞᱟᱦᱟ ᱠᱚ ᱢᱟᱞᱟ ᱦᱚᱨᱚᱜ ᱞᱟᱦᱟᱭᱟ, ᱩᱥᱠᱮ ᱵᱟᱫ ᱟᱯᱮ ᱫᱚᱯᱮ ᱯᱩᱡᱟᱹᱭᱟ᱾ ᱚᱠᱚᱭᱴᱟᱜ ᱵᱚᱞᱚ ᱞᱟᱦᱟᱭᱮᱱᱟ? ᱮᱱᱛᱮ ᱵᱚᱞᱮ ᱩᱱᱠᱩᱣᱟᱜ ᱢᱮᱱ ᱫᱚ ᱵᱚᱞᱮ ᱩᱱᱠᱩ ᱯᱨᱚᱥᱟᱥᱚᱱᱟᱜ᱾ ᱦᱮᱸ᱾ ᱟᱨ ᱟᱞᱮ ᱫᱚ ᱵᱟᱝ, ᱟᱞᱮ ᱫᱚ ᱯᱩᱡᱟᱹᱭᱟᱞᱮ᱾ ᱚ, ᱟᱯᱮ ᱫᱚ ᱵᱟᱠᱚ ᱵᱚᱞᱚ ᱞᱟᱦᱟ ᱦᱚᱪᱚ ᱯᱮ ᱠᱟᱱᱟ? ᱵᱟᱝ, ᱦᱮᱸ, ᱵᱚᱞᱮ ᱵᱟᱠᱚ, ᱟᱫᱚ ᱛᱟᱭᱚᱢ ᱛᱮ ᱡᱷᱟᱸᱜᱟ ᱢᱟᱸᱜᱟ ᱦᱩᱭᱱᱟ, ᱛᱟᱭᱚᱢ ᱛᱮᱫᱚ ᱚᱱᱛᱮ ᱠᱚ, ᱟᱞᱮ ᱢᱮᱱᱫᱟ ᱚᱱᱛᱮ ᱛᱷᱚᱲᱟ ᱥᱟᱭᱤᱰᱚᱜ ᱯᱮ, ᱥᱟᱭᱤᱰ ᱵᱚᱞᱚᱜ ᱟᱞᱮ᱾ ᱵᱟᱠᱚ ᱵᱟᱛᱟᱣ ᱫᱚ, ᱚᱱᱮ ᱛᱟᱭᱚᱢ ᱫᱚ ᱫᱟᱞ ᱠᱚ ᱮᱦᱚᱵ ᱠᱮᱫᱟ᱾ ᱦᱚᱸ, ᱟᱢ ᱫᱚ ᱚᱠᱚᱭ ᱫᱟᱞ ᱠᱮᱫ ᱢᱮᱭᱟ? ᱯᱨᱚᱥᱟᱥᱚᱱ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱛᱤᱦᱤᱧ ᱫᱚᱵᱚᱱ ᱜᱟᱞᱢᱟᱨᱟᱣᱟ ᱚᱠᱟ ᱫᱚ 30 ᱡᱩᱱ, ᱦᱩᱞ ᱢᱟᱦᱟ ᱫᱤᱵᱚᱥ, ᱚᱠᱟ ᱫᱚ ᱵᱷᱚᱜᱽᱱᱟᱰᱤ ᱨᱮ ᱟᱹᱰᱤ ᱢᱟᱨᱟᱝ ᱠᱟᱱᱰ ᱦᱩᱭᱮᱱ᱾ ᱟᱨ ᱱᱚᱣᱟ ᱠᱟᱱᱰ ᱵᱤᱥᱚᱭ ᱛᱮᱜᱮ ᱟᱵᱚ ᱱᱚᱣᱟ ᱵᱷᱤᱰᱤᱭᱳ ᱨᱮᱵᱚᱱ ᱜᱟᱞᱢᱟᱨᱟᱣᱟ᱾ ᱟᱯᱮ ᱯᱮ ᱵᱟᱲᱟᱭ ᱜᱮᱭᱟ ᱚᱠᱟ ᱫᱚ ᱱᱚᱣᱟ 30 ᱡᱩᱱ ᱦᱩᱞ ᱢᱟᱦᱟ ᱫᱤᱵᱚᱥ, ᱱᱚᱣᱟ ᱢᱟᱱᱟᱣ ᱵᱟᱛᱟᱣ ᱠᱟᱠᱷᱟᱱ ᱛᱮᱜᱮ ᱚᱠᱟ ᱫᱚ ᱱᱤᱭᱟᱹ ᱠᱷᱚᱱ ᱞᱟᱦᱟ, ᱢᱮᱛᱟᱜ ᱢᱮ, ᱱᱤᱭᱟᱹ 30 ᱡᱩᱱ ᱠᱷᱚᱱ ᱵᱟᱨ-ᱯᱮ ᱫᱤᱱ ᱞᱟᱦᱟ ᱠᱷᱚᱱ ᱜᱮ ᱱᱚᱣᱟ ᱨᱮᱭᱟᱜ ᱮᱴᱠᱮᱴᱚᱬᱮ ᱫᱚ ᱥᱤᱨᱡᱟᱹᱣ ᱟᱠᱟᱱ ᱛᱟᱦᱮᱱᱟ᱾ ᱟᱨ ᱱᱚᱣᱟ ᱫᱚ ᱯᱩᱞᱤᱥ ᱯᱨᱚᱥᱟᱥᱚᱱ ᱦᱚᱛᱮᱛᱮ ᱚᱠᱟ ᱫᱚ ᱚᱸᱰᱮᱱ ᱠᱚ ᱦᱚᱲ ᱚᱱᱟ ᱵᱤᱱᱟᱹ ᱯᱟᱨᱢᱤᱥᱚᱱ ᱛᱮ ᱵᱟᱠᱚ ᱢᱟᱱᱟᱣ ᱦᱚᱪᱚ ᱠᱚᱣᱟ ᱢᱮᱱᱛᱮ ᱱᱚᱝᱠᱟᱱᱟᱜ ᱠᱟᱛᱷᱟ ᱠᱚ ᱮᱦᱚᱵ ᱞᱮᱫᱟ᱾ ᱟᱨ ᱚᱠᱟ ᱫᱚ 30 ᱡᱩᱱ ᱦᱤᱞᱳᱜ ᱱᱚᱣᱟ ᱵᱤᱵᱟᱫ ᱜᱮ ᱵᱟᱲᱦᱟᱣ ᱪᱟᱞᱟᱣᱱᱟ ᱟᱨ ᱟᱹᱰᱤ ᱢᱟᱨᱟᱝ ᱜᱷᱚᱴᱱᱟ ᱦᱩᱭᱱᱟ᱾ ᱟᱨ ᱱᱚᱣᱟ ᱠᱚ ᱟᱯᱮ ᱡᱚᱛᱚ ᱯᱮ ᱧᱮᱞ ᱟᱠᱟᱫᱟ ᱟᱨ ᱯᱮ ᱵᱟᱲᱟᱭ ᱜᱮᱭᱟ᱾ ᱱᱚᱣᱟ ᱠᱷᱚᱱ ᱞᱟᱦᱟ ᱵᱷᱤᱰᱤᱭᱳ ᱨᱮᱦᱚᱸ ᱱᱚᱣᱟᱧ ᱧᱮᱞ ᱦᱚᱪᱚ ᱞᱮᱫ ᱯᱮᱭᱟ᱾ ᱛᱚᱵᱮ ᱠᱷᱟᱱ ᱛᱮᱦᱮᱧ ᱫᱚ ᱱᱟᱦᱟᱜ ᱱᱚᱣᱟ ᱵᱤᱥᱚᱭ ᱨᱮᱵᱚᱱ ᱜᱟᱞᱢᱟᱨᱟᱣᱟ ᱡᱮ ᱱᱚᱣᱟ ᱚᱠᱟ ᱫᱚ 30 ᱡᱩᱱ ᱦᱩᱞ ᱢᱟᱦᱟ ᱫᱤᱵᱚᱥ ᱨᱮᱭᱟᱜ ᱚᱠᱟ ᱜᱷᱚᱴᱱᱟ ᱦᱩᱭᱮᱱ, ᱚᱱᱟ ᱚᱠᱟ ᱞᱮᱠᱟᱛᱮ ᱮᱛᱚᱦᱚᱵ ᱮᱱᱟ, ᱚᱱᱟ ᱵᱟᱨᱮᱛᱮ ᱱᱚᱣᱟ ᱵᱷᱤᱰᱤᱭᱳ ᱨᱮ ᱵᱚᱱ ᱪᱟᱨᱪᱟᱭᱟ᱾ ᱛᱚᱵᱮ ᱠᱷᱟᱡ ᱠᱟᱛᱷᱟ ᱫᱚ ᱱᱚᱝᱠᱟ ᱞᱮᱠᱟ ᱠᱟᱱᱟ ᱡᱮ ᱮᱭᱥᱮ ᱢᱟ ᱞᱟᱦᱟ ᱠᱷᱚᱱ ᱜᱮ ᱱᱚᱣᱟ ᱮᱴᱠᱮᱴᱚᱬᱮ ᱢᱟ ᱥᱤᱨᱡᱟᱹᱣ ᱠᱟᱱᱟ᱾ ᱚᱸᱰᱮᱱ ᱠᱚ ᱚᱠᱟ ᱫᱚ ᱦᱩᱞ ᱢᱟᱦᱟ ᱠᱚ ᱢᱟᱱᱟᱣ ᱵᱟᱛᱟᱣ ᱟᱹᱜᱩᱭᱮᱫ ᱠᱟᱱ ᱦᱚᱲ ᱟᱨ ᱥᱟᱶᱛᱮ ᱩᱱᱠᱩ ᱯᱩᱞᱤᱥ ᱯᱨᱚᱥᱟᱥᱚᱱ ᱛᱟᱞᱟᱨᱮ ᱱᱚᱣᱟ ᱵᱤᱵᱟᱫ ᱢᱟ ᱞᱟᱦᱟ ᱠᱷᱚᱱ ᱜᱮ ᱮᱛᱚᱦᱚᱵ ᱴᱷᱤᱠ ᱠᱟᱱ ᱛᱟᱦᱮᱸ ᱜᱮ, ᱢᱮᱱᱠᱷᱟᱱ ᱚᱠᱟ ᱫᱚ ᱩᱱ ᱦᱤᱞᱳᱜ, 30 ᱡᱩᱱ ᱦᱤᱞᱳᱜ ᱩᱱᱠᱩ ᱚᱸᱰᱮᱱ ᱠᱚ ᱦᱚᱲ ᱡᱟᱣ ᱥᱮᱨᱢᱟ ᱞᱮᱠᱟᱜᱮ ᱩᱱᱠᱩ ᱫᱚ ᱚᱸᱰᱮ ᱞᱟᱦᱟ ᱨᱮᱠᱚ ᱯᱩᱡᱟᱹ ᱯᱟᱴᱟ᱾ ᱟᱨ ᱚᱸᱰᱮ ᱯᱩᱡᱟᱹ ᱯᱟᱴ ᱠᱟᱛᱮᱫ ᱜᱮ ᱚᱸᱰᱮᱱᱟᱜ ᱡᱚ ᱠᱟᱨᱭᱚᱠᱨᱚᱢ ᱠᱟᱱᱟ, ᱚᱱᱟ ᱫᱚ ᱮᱛᱚᱦᱚᱵᱚᱜ ᱛᱟᱠᱚᱣᱟ᱾ ᱪᱮᱫᱟᱜ ᱮᱱᱛᱮᱫ ᱩᱱᱠᱩᱣᱟᱜ ᱜᱚᱨᱵ ᱢᱮᱱᱟᱜᱼᱟ ᱡᱮ ᱟᱨ ᱩᱱᱠᱩ ᱞᱟᱦᱟ ᱠᱷᱚᱡ ᱩᱱᱠᱩ ᱠᱚ ᱢᱟᱱᱟᱣ ᱟᱹᱜᱩ ᱟᱠᱟᱫᱟ ᱡᱮ ᱩᱱᱠᱩ ᱦᱚᱛᱮ ᱛᱮᱜᱮ ᱚᱸᱰᱮᱱᱟᱜ ᱚᱠᱟ ᱦᱩᱞ ᱢᱟᱦᱟ ᱠᱟᱱᱟ, ᱚᱱᱟ ᱫᱚ ᱯᱩᱡᱟᱹ ᱯᱟᱴ ᱢᱟᱫᱽᱫᱷᱚᱢ ᱛᱮ ᱮᱛᱚᱦᱚᱵᱚᱜᱼᱟ᱾ ᱥᱟᱹᱦᱤᱫ ᱯᱚᱨᱤᱵᱟᱨ ᱨᱮᱱ ᱵᱚᱝᱥᱚᱡᱽ ᱠᱟᱱᱟ ᱠᱚ, ᱩᱱᱠᱩ ᱜᱮ ᱚᱸᱰᱮᱱᱟᱜ ᱠᱚ ᱩᱫᱽᱜᱷᱟᱴᱚᱱᱟ, ᱮᱛᱚᱦᱚᱵᱟ ᱠᱚ, ᱯᱩᱡᱟᱹ ᱯᱟᱴ ᱠᱚ ᱮᱦᱚᱵᱟ᱾ ᱟᱨ ᱱᱚᱝᱠᱟ ᱞᱮᱠᱟᱛᱮ ᱯᱨᱚᱛᱮᱠ ᱥᱟᱞ ᱮᱛᱚᱦᱚᱵᱚᱜ ᱠᱟᱱ ᱛᱟᱦᱮᱱᱟ᱾ ᱟᱫᱚ ᱱᱤᱭᱟᱹ ᱥᱮᱨᱢᱟ ᱦᱚᱸ ᱚᱱᱠᱟ ᱜᱮ ᱩᱱᱠᱩ ᱥᱟᱵ ᱥᱟᱯᱲᱟᱣ ᱠᱟᱛᱮ ᱚᱸᱰᱮᱱ ᱠᱚ ᱦᱚᱲ ᱟᱨ ᱤᱱᱟᱹ ᱟᱰᱮ ᱴᱚᱞᱟ ᱨᱮᱱ ᱦᱚᱲ ᱡᱟᱨᱣᱟ ᱠᱟᱛᱮ ᱩᱱᱠᱩ ᱠᱚ ᱦᱮᱡ ᱡᱟᱢᱟᱭᱮᱱᱟ᱾ ᱟᱨ ᱥᱟᱶᱛᱮ ᱚᱱᱟ ᱥᱟᱹᱦᱤᱫ ᱯᱚᱨᱤᱵᱟᱨ ᱨᱮᱱ ᱦᱚᱲ, ᱚᱠᱚᱭ ᱫᱚ ᱚᱸᱰᱮ ᱢᱟᱱᱚᱛᱟᱱ ᱢᱮᱱᱟᱭ, ᱚᱠᱚᱭ ᱫᱚ ᱢᱚᱱᱰᱚᱞ ᱢᱩᱨᱢᱩ, ᱩᱱᱤ ᱥᱟᱶᱛᱮ ᱚᱸᱰᱮ ᱯᱩᱡᱟᱹ ᱞᱟᱹᱜᱤᱫ ᱠᱚ ᱪᱟᱞᱟᱣᱱᱟ᱾ ᱢᱮᱱᱠᱷᱟᱱ ᱚᱠᱟ ᱴᱷᱮᱡ ᱯᱟᱨᱠ ᱢᱮᱱᱟᱜ, ᱚᱱᱟ ᱯᱟᱨᱠ ᱠᱚ ᱵᱚᱱᱫ ᱟᱠᱟᱫ ᱛᱟᱦᱮᱱᱟ᱾ ᱟᱹᱣᱨᱤ ᱯᱩᱡᱟᱹᱭ ᱦᱟᱹᱵᱤᱡ ᱚᱱᱟ ᱫᱚ ᱚᱠᱚᱭ ᱦᱚᱸ ᱵᱟᱠᱚ ᱠᱷᱩᱞᱟᱹᱭᱟ᱾ ᱛᱚᱵᱮ ᱠᱷᱟᱱ ᱚᱸᱰᱮ ᱠᱚ ᱪᱟᱞᱟᱣᱮᱱ ᱠᱷᱟᱱ ᱚᱱᱟ ᱯᱩᱞᱤᱥ ᱯᱨᱚᱥᱟᱥᱚᱱ ᱚᱸᱰᱮᱱᱟᱜ ᱛᱟᱞᱟ ᱫᱚᱠᱚ ᱛᱚᱲᱟᱣ ᱟᱠᱟᱫ ᱛᱟᱦᱮᱱᱟ ᱟᱨ ᱠᱚ ᱡᱷᱤᱡ ᱟᱠᱟᱫ ᱛᱟᱦᱮᱱᱟ᱾ ᱛᱚᱵᱮ ᱠᱷᱟᱱ ᱚᱸᱰᱮ ᱵᱤᱵᱟᱫ ᱯᱟᱭᱫᱟᱭᱮᱱ ᱛᱟᱠᱚᱣᱟ ᱡᱮ ᱱᱚᱣᱟ ᱪᱮᱫᱟᱜ ᱯᱮ ᱡᱷᱤᱡ ᱠᱮᱫᱟ? ᱟᱨ ᱛᱚᱵᱮ ᱠᱷᱟᱱ ᱩᱱᱠᱩ ᱯᱩᱞᱤᱥ ᱯᱨᱚᱥᱟᱥᱚᱱ ᱫᱚ ᱚᱸᱰᱮ ᱵᱟᱠᱚ ᱵᱚᱞᱚ ᱦᱚᱪᱚ ᱟᱠᱚ ᱠᱟᱱᱟ, ᱚᱱᱟ ᱯᱩᱡᱟᱹ ᱯᱟᱴ ᱵᱟᱠᱚ ᱯᱩᱡᱟᱹ ᱯᱟᱴ ᱦᱚᱪᱚ ᱟᱠᱚ ᱠᱟᱱᱟ᱾ ᱢᱮᱛᱟ ᱠᱚ ᱠᱟᱱᱟ ᱠᱚ ᱡᱚᱛᱚ ᱠᱷᱚᱱ ᱞᱟᱦᱟᱨᱮ ᱱᱚᱰᱮ ᱚᱠᱚᱭᱴᱟᱜ ᱢᱩᱠᱷᱭᱟᱹ ᱚᱛᱤᱛᱷᱤ ᱢᱮᱱᱟᱭᱟ, ᱩᱱᱤᱜᱮ ᱡᱚᱛᱚ ᱠᱷᱚᱡ ᱞᱟᱦᱟᱨᱮ ᱯᱩᱡᱟᱹ ᱯᱟᱴᱟ, ᱛᱚᱵᱮ ᱟᱹᱱᱤᱡ ᱟᱯᱮ ᱯᱮ ᱯᱩᱡᱟᱹ ᱯᱟᱴ ᱫᱟᱲᱮᱭᱟᱜᱼᱟ᱾ ᱛᱚᱵᱮ ᱠᱷᱟᱱ ᱩᱱᱠᱩ ᱦᱚᱸ ᱚᱱᱟ ᱥᱟᱹᱦᱤᱫ ᱯᱚᱨᱤᱵᱟᱨ ᱨᱮᱱ ᱥᱮ ᱚᱱᱟ ᱟᱛᱳ ᱨᱮᱱ ᱦᱚᱲ ᱦᱚᱸ ᱱᱩᱠᱩ ᱱᱚᱣᱟ ᱠᱚ ᱢᱮᱱ ᱠᱮᱫᱟ ᱡᱮ ᱡᱟᱣ ᱥᱮᱨᱢᱟ ᱟᱞᱮ ᱱᱚᱝᱠᱟ ᱞᱮ, ᱟᱞᱮ ᱞᱮ ᱯᱩᱡᱟᱹ ᱯᱟᱴ ᱟᱹᱜᱩᱭᱮᱫᱟ, ᱟᱞᱮ ᱞᱮ ᱯᱩᱡᱟᱹ ᱯᱟᱴ ᱞᱮ ᱮᱛᱚᱦᱚᱵ ᱫᱟ, ᱛᱚᱵᱮ ᱟᱹᱱᱤᱡ ᱱᱚᱰᱮᱱᱟᱜ ᱯᱨᱳᱜᱨᱟᱢ ᱮᱦᱚᱵᱚᱜ ᱠᱟᱱᱟ᱾ ᱟᱨ ᱱᱤᱭᱟᱹ ᱫᱷᱟᱣ ᱦᱚᱸ ᱟᱞᱮ ᱱᱚᱣᱟ ᱯᱩᱡᱟᱹᱭ ᱞᱟᱹᱜᱤᱫ ᱪᱮᱫᱟᱜ ᱯᱮ ᱨᱚᱠᱟᱣᱮᱫ ᱞᱮᱭᱟ? ᱢᱮᱱᱠᱷᱟᱱ ᱱᱚᱣᱟ ᱠᱚ ᱵᱟᱛᱟᱵᱟᱹᱛᱤ ᱠᱷᱚᱱ ᱜᱮ ᱩᱱᱠᱩ ᱨᱮ ᱡᱷᱟᱜᱽᱲᱟ ᱡᱟᱱᱟᱢ ᱱᱟ ᱟᱨ ᱩᱱᱠᱩ ᱯᱩᱞᱤᱥ ᱫᱚ ᱚᱸᱰᱮ ᱫᱟᱫᱟᱞ ᱠᱚ ᱮᱦᱚᱵ ᱱᱟ᱾ ᱟᱨ ᱱᱚᱝᱠᱟ ᱞᱮᱠᱟᱛᱮ ᱚᱸᱰᱮ ᱚᱱᱟ ᱥᱟᱹᱦᱤᱫ ᱯᱚᱨᱤᱵᱟᱨ ᱨᱮᱱ ᱦᱚᱸ ᱜᱤᱫᱟᱹᱨ ᱠᱚ ᱯᱤᱫᱟᱹᱨ ᱠᱚ, ᱜᱚᱜᱚ ᱦᱚᱲ ᱟᱨ ᱥᱮ ᱟᱨ ᱚᱱᱟ ᱟᱛᱳ ᱠᱚᱨᱮᱱ ᱜᱚᱜᱚ ᱦᱚᱲ ᱜᱤᱫᱟᱹᱨ ᱯᱤᱫᱟᱹᱨ ᱠᱚ ᱡᱚᱛᱚ ᱠᱚ ᱥᱮ ᱵᱟᱵᱟ ᱡᱚᱱᱟ ᱠᱚ ᱛᱤᱱᱟᱹᱜ ᱠᱚ ᱡᱟᱨᱣᱟ ᱞᱮᱱ, ᱩᱱᱠᱩ ᱩᱯᱚᱨᱮ ᱱᱚᱝᱠᱟ ᱫᱟᱫᱟᱞ ᱠᱚ ᱮᱦᱚᱵ ᱱᱟ, ᱱᱚᱝᱠᱟ ᱫᱟᱫᱟᱞ, ᱟᱹᱰᱤ ᱫᱟᱞ ᱠᱚ ᱫᱟᱞ ᱠᱮᱫ ᱠᱚᱣᱟ᱾ ᱚᱠᱚᱭ ᱫᱚᱠᱚ ᱫᱟᱞ ᱢᱟᱭᱟᱝ ᱠᱮᱫ ᱠᱚᱣᱟ, ᱚᱠᱚᱭ ᱫᱚ ᱟᱹᱰᱤ ᱟᱸᱴ ᱠᱚ ᱫᱟᱞ ᱠᱟᱹᱨᱤᱜᱷᱟᱢ ᱠᱮᱫ ᱠᱚᱣᱟ᱾ ᱟᱨ ᱱᱚᱝᱠᱟ ᱞᱮᱠᱟᱛᱮ ᱟᱹᱰᱤ ᱫᱟᱞ ᱠᱚ ᱡᱚᱢ ᱠᱟᱫᱟ᱾ ᱟᱨ ᱱᱚᱝᱠᱟ ᱞᱮᱠᱟᱛᱮ ᱱᱚᱣᱟ ᱚᱸᱰᱮᱱᱟᱜ ᱞᱟᱹᱲᱦᱟᱹᱭ ᱚᱸᱰᱮ ᱫᱚ ᱥᱤᱨᱡᱟᱹᱣ ᱞᱮᱱᱟ᱾ ᱟᱨ ᱛᱤᱱᱟᱹᱜ ᱫᱚ ᱱᱚᱣᱟ ᱦᱩᱞ ᱢᱟᱦᱟ ᱢᱟᱱᱟᱣ ᱠᱷᱟᱹᱛᱤᱨ ᱛᱮ ᱚᱠᱚᱭ ᱫᱚ ᱜᱤᱫᱟᱹᱨ ᱠᱚ ᱯᱤᱫᱟᱹᱨ ᱠᱚ, ᱜᱚ ᱵᱟᱵᱟ ᱠᱚ ᱩᱱᱟᱹᱜ ᱠᱚ ᱫᱟᱞ ᱚᱪᱚᱭᱮᱱ᱾ ᱟᱫᱚ ᱱᱚᱣᱟ ᱨᱮᱱ ᱫᱳᱥᱤᱫᱟᱨ ᱫᱚ ᱠᱟᱱᱟᱭ ᱟᱵᱚ ᱡᱷᱟᱲᱠᱷᱚᱸᱰ ᱥᱚᱨᱠᱟᱨ CM᱾ ᱱᱚᱣᱟ ᱠᱟᱛᱷᱟ ᱫᱚ ᱤᱧ ᱫᱚ ᱵᱟᱹᱧ ᱢᱮᱱᱫᱟ, ᱱᱚᱣᱟ ᱫᱚ ᱠᱷᱩᱫ ᱚᱠᱚᱭ ᱫᱚ ᱚᱸᱰᱮᱱᱤᱡ, ᱚᱠᱚᱭ ᱫᱚ ᱥᱤᱫᱟᱹ ᱠᱟᱹᱱᱦᱩ ᱨᱮᱱ ᱪᱷᱟᱴᱣᱟ ᱵᱚᱝᱥᱚᱡᱽ ᱢᱚᱱᱰᱚᱞ ᱢᱩᱨᱢᱩ ᱠᱟᱱᱟ, ᱱᱩᱭ ᱱᱚᱣᱟ ᱠᱚ ᱠᱟᱛᱷᱟᱭ ᱞᱟᱹᱭᱫᱟ᱾ ᱟᱨᱦᱚᱸ ᱪᱮᱫ ᱠᱚ ᱠᱟᱛᱷᱟ ᱱᱚᱣᱟ ᱵᱟᱠᱷᱨᱟ ᱛᱮᱭ ᱞᱟᱹᱭ ᱠᱟᱫᱟ, ᱚᱱᱟ ᱟᱯᱮ ᱟᱸᱡᱚᱢ ᱦᱚᱪᱚ ᱯᱮᱭᱟ᱾ ᱚᱱᱟ ᱢᱟ ᱛᱚᱵᱮ ᱟᱸᱡᱚᱢ ᱛᱟᱵᱚᱱ ᱯᱮ᱾ ᱡᱟᱦᱟᱸ ᱢᱚᱧᱪ ᱵᱮᱱᱟᱜ ᱠᱟᱱ ᱛᱟᱦᱮᱱᱟ, ᱱᱚᱣᱟ ᱫᱚ ᱥᱟᱱᱛᱷᱟᱞ ᱦᱩᱞ 30 ᱡᱩᱱ 1855 ᱨᱮ ᱦᱩᱭ ᱞᱮᱱᱟ᱾ ᱟᱨ ᱚᱱᱟ 30 ᱡᱩᱱ ᱦᱩᱞ ᱫᱚ ᱪᱮᱫ ᱵᱟᱠᱷᱨᱟ ᱦᱩᱭᱱᱟ? ᱦᱩᱞ ᱵᱟᱫ ᱟᱵᱚ ᱥᱟᱱᱛᱟᱞ ᱥᱚᱢᱟᱡᱽ ᱨᱮᱭᱟᱜ ᱪᱮᱫ ᱥᱛᱷᱤᱛᱤ ᱢᱮᱱᱟᱜᱼᱟ? ᱦᱩᱞ ᱚᱠᱛᱮ ᱪᱮᱫ ᱪᱮᱫ ᱦᱩᱭ ᱞᱮᱱᱟ? ᱦᱩᱞ ᱵᱟᱫ ᱜᱮ ᱟᱵᱚ ᱥᱟᱱᱛᱟᱞ ᱦᱚᱯᱚᱱ ᱨᱮ ᱪᱮᱫ ᱪᱮᱫ ᱥᱛᱷᱤᱛᱤ ᱯᱚᱨᱤᱥᱛᱷᱤᱛᱤ ᱦᱩᱭᱩᱜ ᱠᱟᱱᱟ? ᱵᱷᱟᱨᱚᱛ ᱨᱮᱭᱟᱜ ᱥᱚᱝᱵᱤᱫᱷᱟᱱ ᱨᱮ ᱟᱭᱢᱟ ᱞᱮᱠᱟ ᱟᱹᱱ ᱠᱟᱹᱱᱩᱱ ᱢᱮᱱᱟᱜᱼᱟ ᱵᱷᱟᱨᱚᱛ ᱨᱮ, ᱱᱚᱣᱟ ᱟᱹᱫᱤᱵᱟᱹᱥᱤ ᱞᱟᱹᱜᱤᱫ ᱚᱱᱟ ᱠᱚ ᱞᱟᱹᱜᱩ ᱠᱟᱱᱟ ᱥᱮ ᱵᱟᱝ ᱞᱟᱹᱜᱩ ᱠᱟᱱᱟ? ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱪᱮᱫ ᱞᱮᱠᱟ ᱪᱟᱞᱟᱜ ᱠᱟᱱᱟ? ᱟᱵᱚᱣᱟᱜ ᱡᱟᱭᱜᱟ ᱡᱚᱢᱤ ᱵᱟᱧᱪᱟᱜ ᱠᱟᱱᱟ ᱥᱮ ᱵᱟᱝ ᱵᱟᱧᱪᱟᱜ ᱠᱟᱱᱟ? ᱚᱱᱟ ᱠᱚ ᱵᱟᱵᱚᱫ ᱛᱮᱜᱮ ᱟᱞᱮ ᱞᱮ ᱜᱚᱴᱟ ᱞᱮᱫᱟ ᱢᱤᱫᱴᱮᱱ ᱢᱚᱧᱪ ᱵᱮᱱᱟᱜ᱾ ᱟᱹᱰᱤ ᱫᱩᱠ ᱨᱮᱭᱟᱜ ᱠᱟᱛᱷᱟ ᱢᱮᱱ ᱫᱚ ᱠᱤ ᱚᱱᱟ ᱢᱚᱧᱪ ᱦᱚᱸ ᱵᱟᱠᱚ ᱵᱮᱱᱟᱣ ᱦᱚᱪᱚ ᱵᱚᱱᱟ᱾ ᱥᱟᱶᱛᱮ ᱟᱞᱮ ᱡᱟᱭ ᱥᱮᱨᱢᱟ ᱜᱮ ᱱᱚᱰᱮ ᱟᱞᱮ ᱵᱚᱸᱜᱟ ᱵᱩᱨᱩᱭᱟᱞᱮ, ᱵᱚᱝᱥᱚᱡᱽ ᱯᱚᱨᱤᱵᱟᱨ ᱥᱟᱶ ᱥᱟᱶᱛᱮ ᱟᱛᱳ ᱴᱚᱞᱟ ᱨᱮᱱ ᱜᱟᱶᱛᱟ ᱨᱮ ᱢᱤᱞᱟᱹᱣ ᱡᱩᱞᱟᱹᱣ ᱠᱟᱛᱮ᱾ ᱚᱱᱟ ᱞᱮᱠᱟᱜᱮ ᱱᱮᱥ ᱦᱚᱸ ᱟᱞᱮ ᱢᱟᱹᱡᱷᱤ ᱛᱷᱟᱱ ᱨᱮᱞᱮ ᱵᱚᱸᱜᱟ ᱵᱩᱨᱩ ᱠᱮᱫᱟ ᱟᱨ ᱢᱟᱹᱡᱷᱤ ᱛᱷᱟᱱ ᱴᱷᱮᱱ ᱵᱚᱸᱜᱟ ᱵᱩᱨᱩ ᱠᱟᱛᱮ ᱟᱞᱮ ᱥᱤᱫᱩ ᱠᱟᱹᱱᱦᱩ ᱴᱷᱮᱱ ᱞᱮ ᱪᱟᱞᱟᱜ ᱠᱟᱱ ᱛᱟᱦᱮᱱᱟ, ᱡᱟᱦᱟᱸ ᱚᱸᱰᱮ ᱟᱞᱮᱭᱟᱜ ᱯᱟᱹᱦᱤᱞ ᱠᱷᱚᱱ ᱵᱤᱫᱷᱤ ᱵᱤᱫᱷᱟᱱ ᱢᱮᱱᱟᱜᱼᱟ᱾ ᱯᱟᱹᱦᱤᱞ ᱫᱚ ᱵᱚᱝᱥᱚᱡᱽ ᱟᱨ ᱟᱛᱳ ᱜᱟᱶᱛᱟ ᱨᱮ ᱯᱩᱡᱟᱹ ᱠᱟᱛᱮ ᱜᱮ ᱚᱱᱟ ᱮᱴᱟᱜ ᱦᱚᱲ ᱫᱚᱠᱚ ᱯᱩᱡᱟᱹᱭᱮᱫ ᱠᱟᱱ ᱛᱟᱦᱮᱱᱟ᱾ ᱚᱱᱟ ᱠᱚ ᱚᱱᱩᱨᱩᱯ ᱜᱮ ᱟᱞᱮ ᱞᱮ ᱪᱟᱞᱟᱜ ᱠᱟᱱ ᱛᱟᱦᱮᱱᱟ᱾ ᱯᱟᱨᱠ ᱵᱚᱱᱫ ᱜᱮ ᱛᱟᱦᱮᱸ ᱠᱟᱱᱟ, ᱤᱭᱟᱹ ᱨᱮᱭᱟᱜ ᱫᱚ, ᱯᱟᱨᱠ ᱫᱚ ᱟᱞᱮ ᱞᱮ ᱵᱚᱱᱫ ᱠᱟᱜ ᱛᱟᱦᱮᱱᱟ ᱠᱤ ᱟᱵᱚ ᱵᱚᱱ ᱯᱩᱡᱟᱹᱭᱟ, ᱤᱥᱠᱮ ᱵᱟᱫ ᱮᱴᱟᱜ ᱦᱚᱲ ᱠᱚ ᱯᱩᱡᱟᱹᱭᱟ ᱦᱟᱸᱜ᱾ ᱞᱮᱠᱤᱱ ᱚᱱᱟ ᱟᱞᱮ ᱥᱮᱴᱮᱨ ᱥᱮᱴᱮᱨ 10 ᱢᱤᱱᱤᱴ ᱯᱟᱦᱞᱮ ᱨᱮ ᱡᱮᱞᱟ ᱯᱨᱚᱥᱟᱥᱚᱱ ᱫᱚ ᱟᱵᱚ ᱚᱱᱟ ᱯᱟᱨᱠ ᱨᱮᱭᱟᱜ ᱡᱟᱦᱟᱸ ᱵᱚᱱᱫ ᱠᱟᱱ ᱛᱟᱦᱮᱱ ᱛᱟᱞᱟ, ᱚᱱᱟ ᱫᱚᱠᱚ ᱛᱚᱲᱟᱣ ᱠᱮᱫᱟ᱾ ᱟᱵᱚᱣᱟᱜ ᱛᱚ, ᱟᱵᱚᱣᱟᱜ ᱯᱟᱨᱠ, ᱟᱵᱚᱨᱮᱱ ᱥᱤᱫᱩ ᱠᱟᱹᱱᱦᱩ, ᱟᱵᱚᱣᱟᱜ ᱦᱩᱞ ᱫᱤᱵᱚᱥ, ᱟᱵᱚᱣᱟᱜ ᱯᱟᱨᱠ ᱪᱤᱠᱟᱹ ᱠᱚ ᱛᱚᱲᱟᱣ ᱠᱮᱫᱟ? ᱚᱠᱚᱭ ᱚᱫᱷᱤᱠᱟᱨ ᱮᱢᱟᱜ ᱛᱚᱲᱟᱣ ᱠᱟᱛᱮ ᱠᱚ, ᱛᱟᱞᱟ ᱠᱚ ᱛᱚᱲᱟᱣ ᱠᱟᱛᱮ? ᱚᱱᱟ ᱠᱚ ᱠᱟᱛᱷᱟ ᱞᱮ ᱢᱮᱛᱟ ᱠᱚᱣᱟ, ᱟᱞᱮᱨᱮᱱ ᱥᱤᱫᱩ ᱠᱟᱹᱱᱦᱩ, ᱟᱞᱮᱭᱟᱜ ᱡᱟᱭᱜᱟ, ᱟᱞᱮᱭᱟᱜ ᱯᱟᱨᱠ ᱪᱮᱫ ᱞᱮ ᱛᱚᱲᱟᱣ ᱠᱮᱫᱟ? ᱩᱱᱠᱩ ᱠᱚ ᱢᱮᱱᱫᱟ, ᱜᱚᱜᱚ ᱩᱯᱚᱨ ᱦᱚᱸ ᱜᱟᱞᱟᱛ ᱡᱤᱱᱤᱥ ᱠᱚ ᱨᱚᱲ ᱠᱮᱫᱟ ᱠᱚ, ᱟᱞᱮ ᱩᱯᱚᱨ ᱦᱚᱸ ᱜᱟᱞᱟᱛ ᱡᱤᱱᱤᱥ ᱠᱚ ᱴᱤᱯᱯᱚᱱᱤ ᱠᱮᱫᱟ, ᱟᱭᱢᱟ ᱞᱮᱠᱟᱱ ᱚᱱᱠᱟᱱ ᱡᱟᱭᱜᱟ ᱨᱚᱲ ᱠᱮᱫᱟ ᱠᱚ, ᱩᱱᱠᱩ ᱫᱚ ᱜᱟᱹᱞᱤ ᱜᱟᱞᱚᱪ ᱠᱚ ᱮᱢᱟᱣᱟᱫ ᱞᱮᱭᱟ᱾ ᱟᱨ ᱚᱱᱟ ᱥᱟᱶ ᱥᱟᱶᱛᱮ ᱟᱹᱰᱤ ᱠᱟᱡᱟᱠ ᱚᱱᱠᱟᱱᱟᱜ ᱠᱟᱛᱷᱟ ᱦᱮᱡ ᱮᱱᱛᱮ ᱚᱱᱮ ᱡᱮᱞᱟ ᱯᱨᱚᱥᱟᱥᱚᱱ ᱟᱞᱮ ᱠᱟᱡᱟᱠ ᱠᱚ ᱫᱟᱞ ᱠᱮᱫ ᱞᱮᱭᱟ, ᱜᱚᱜᱚ ᱛᱟᱠᱚ ᱜᱤᱫᱽᱨᱟᱹ ᱠᱚ ᱠᱟᱡᱟᱠ ᱠᱚ ᱫᱟᱞ ᱠᱮᱫ ᱞᱮᱭᱟ, ᱵᱞᱤᱰᱤᱝ ᱦᱩᱭᱱᱟ᱾ ᱟᱫᱚ ᱫᱩᱠ ᱨᱮ ᱟᱵᱚᱣᱟᱜ ᱡᱟᱭᱜᱟ ᱨᱮ ᱟᱵᱚ ᱠᱚ ᱚᱱᱠᱟ ᱠᱚ ᱥᱳᱥᱚᱱ ᱵᱚᱱᱟ, ᱛᱤᱱᱟᱹᱜ ᱫᱩᱠ ᱨᱮᱭᱟᱜ ᱵᱩᱡᱷᱟᱹᱜ ᱠᱟᱱᱟ, ᱛᱤᱱᱟᱹᱜ ᱫᱩᱠ ᱜᱮ ᱵᱩᱡᱷᱟᱹᱜ ᱠᱟᱱᱟ᱾ ᱟᱫᱚ ᱚᱱᱟ ᱤᱭᱟᱹᱛᱮ ᱵᱩᱡᱷᱟᱹᱣ ᱟᱵᱚᱱ, ᱦᱩᱫᱤᱥ ᱟᱵᱚᱱ, ᱟᱨ ᱱᱚᱣᱟ ᱫᱚ ᱮᱠᱮᱱ ᱨᱟᱡᱽ ᱥᱚᱨᱠᱟᱨ ᱟᱫᱮᱥ ᱛᱮ ᱦᱩᱭ ᱠᱟᱱᱟ᱾ ᱥᱚᱯᱛᱟᱦ ᱠᱷᱚᱱ ᱵᱚᱱ ᱧᱮᱞ ᱮᱫᱟ ᱚᱱᱟ ᱮᱠᱴᱤᱵᱷᱤᱴᱤ ᱵᱷᱚᱜᱽᱱᱟᱰᱤ ᱨᱮᱭᱟᱜ, ᱚᱱᱟ ᱦᱤᱥᱟᱹᱵ ᱛᱮ ᱵᱩᱡᱷᱟᱹᱜ ᱠᱟᱱᱟ ᱮᱠᱮᱱ ᱨᱟᱡᱽ ᱥᱚᱨᱠᱟᱨᱟᱜ ᱟᱫᱮᱥ ᱛᱮ ᱡᱟᱦᱟᱸ ᱥᱟᱹᱦᱤᱫ ᱯᱚᱨᱤᱵᱟᱨ ᱨᱮ ᱱᱚᱣᱟ ᱫᱤᱥᱚᱢ ᱞᱟᱹᱜᱤᱫ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱱᱚᱣᱟ ᱫᱷᱟᱹᱨᱛᱤ ᱦᱟᱥᱟ ᱞᱟᱹᱜᱤᱫ ᱵᱚᱞᱤᱫᱟᱱ ᱞᱮᱠᱚ, ᱟᱨ ᱚᱱᱟ ᱜᱷᱟᱨᱚᱸᱡᱽ ᱨᱮᱱ ᱜᱚᱜᱚ ᱠᱚ, ᱜᱤᱫᱽᱨᱟᱹ ᱠᱚ, ᱵᱤᱴᱤ ᱠᱚ ᱡᱚᱛᱚ ᱠᱚ ᱠᱟᱡᱟᱠ ᱠᱚ ᱫᱟᱞ ᱟᱠᱟᱫ ᱠᱚᱣᱟ ᱜᱟᱹᱭ ᱠᱟᱰᱟ ᱞᱮᱠᱟ᱾ ᱛᱤᱱᱟᱹᱜ ᱫᱩᱠ ᱵᱩᱡᱷᱟᱹᱜ ᱠᱟᱱᱟ᱾ ᱟᱫᱚ ᱚᱱᱟᱜᱮ ᱵᱩᱡᱷᱟᱹᱣ ᱵᱮᱱ ᱵᱚᱭᱦᱟ, ᱟᱵᱚᱣᱟᱜ ᱫᱷᱟᱹᱨᱛᱤ ᱨᱮ ᱟᱵᱚᱨᱮᱱ ᱵᱤᱨ ᱵᱟᱱᱴᱟ ᱵᱟᱠᱚ ᱯᱩᱡᱟᱹ ᱟᱵᱚᱱ ᱠᱟᱱᱟ, ᱵᱟᱠᱚ ᱯᱩᱡᱟᱹ ᱦᱚᱪᱚ, ᱵᱟᱠᱚ ᱮᱢᱚᱜ ᱠᱟᱱᱟ, ᱟᱵᱚᱣᱟᱜ ᱯᱟᱨ ᱨᱮᱠᱚ ᱛᱚᱲᱟᱣ ᱫᱟᱠᱚ᱾ ᱟᱹᱰᱤ ᱫᱩᱠ ᱨᱮᱭᱟᱜ ᱵᱩᱡᱷᱟᱹᱜ ᱠᱟᱱᱟ, ᱛᱮᱦᱮᱧ ᱫᱚ ᱟᱹᱰᱤ ᱮᱫᱽᱨᱮ ᱦᱚᱸ ᱵᱩᱡᱷᱟᱹᱜ ᱠᱟᱱᱟ᱾ ᱩᱱᱤᱭᱟᱜ ᱢᱟᱱᱥᱤᱠᱛᱟ ᱱᱚᱣᱟ ᱜᱤᱧ ᱵᱩᱡᱷᱟᱹᱣ ᱮᱫᱟ, ᱟᱜᱟᱨ ᱫᱩᱲᱩᱵ ᱞᱮᱱ ᱠᱷᱟᱡ ᱠᱚ ᱟᱨ ᱱᱚᱰᱮᱱ ᱠᱚ ᱟᱹᱫᱤᱵᱟᱹᱥᱤ ᱥᱟᱱᱛᱟᱲ ᱦᱚᱯᱚᱱ ᱠᱚ ᱥᱟᱪᱟᱭ ᱡᱤᱱᱤᱥ ᱠᱚ ᱵᱩᱡᱷᱟᱹᱣᱟ, ᱟᱯᱱᱟᱨᱟᱜ ᱚᱫᱷᱤᱠᱟᱨ ᱠᱚ ᱞᱟᱹᱭᱟ, ᱛᱚ ᱮᱠ ᱫᱩᱥᱨᱮ ᱠᱚ ᱵᱟᱲᱟᱭᱟᱠᱚ᱾ ᱩᱱᱤ ᱫᱚ ᱩᱱᱤᱭᱟᱜ ᱢᱟᱱᱥᱟ ᱠᱟᱱᱟ ᱦᱚᱲ ᱦᱚᱯᱚᱱ ᱫᱚ ᱵᱚᱠᱟ ᱨᱮᱠᱚ ᱛᱟᱦᱮᱱ᱾ ᱡᱟᱦᱟᱸ ᱟᱨ ᱵᱚᱱ ᱥᱚᱵᱷᱟ ᱨᱮᱭᱟᱜ ᱛᱟᱦᱮᱸ ᱠᱟᱱ, ᱱᱚᱣᱟ ᱫᱚ ᱦᱚᱲ ᱦᱚᱯᱚᱱᱟᱜ ᱚᱫᱷᱤᱠᱟᱨ, ᱥᱤᱫᱩ ᱠᱟᱹᱱᱦᱩᱣᱟᱜ ᱚᱫᱷᱤᱠᱟᱨ ᱥᱮ ᱥᱤᱫᱩ ᱠᱟᱹᱱᱦᱩᱣᱟᱜ ᱦᱩᱞ ᱫᱤᱵᱚᱥ ᱪᱮᱫ ᱠᱟᱱᱟ, ᱚᱱᱟ ᱠᱚ ᱦᱚᱲ ᱮᱵᱷᱮᱱ ᱞᱟᱹᱜᱤᱫ, ᱦᱚᱲ ᱡᱟᱜᱽᱣᱟᱨ ᱞᱟᱹᱜᱤᱫ, ᱦᱚᱲ ᱪᱮᱫ ᱞᱟᱹᱜᱤᱫ ᱱᱚᱣᱟ ᱨᱮᱭᱟᱜ ᱢᱚᱧᱪ ᱨᱮ ᱛᱟᱦᱮᱸ ᱠᱟᱱᱟ᱾ ᱞᱮᱠᱤᱱ ᱥᱟᱯ ᱛᱚᱨ ᱛᱮ ᱵᱩᱡᱷᱟᱹᱜ ᱠᱟᱱᱟ ᱱᱚᱣᱟ ᱨᱟᱡᱽ ᱥᱚᱨᱠᱟᱨ ᱫᱚ ᱟᱵᱚ ᱦᱚᱲ ᱦᱚᱯᱚᱱ ᱫᱚ ᱵᱚᱠᱟ ᱵᱚᱱ ᱛᱟᱦᱮᱱ, ᱛᱟᱭᱚᱢ ᱵᱚᱱ ᱛᱟᱦᱮᱱ, ᱱᱚᱣᱟ ᱨᱮᱭᱟᱜ ᱩᱱᱤᱭᱟᱜ ᱞᱚᱠᱥᱭᱚ ᱴᱟᱨᱜᱮᱴ ᱠᱟᱱ ᱛᱟᱭᱟ, ᱡᱮᱢᱚᱱ ᱱᱚᱰᱮᱱ ᱠᱚ ᱢᱚᱧᱪ ᱵᱟᱝ ᱵᱮᱱᱟᱜ ᱟᱨ ᱦᱚᱲ ᱢᱚᱡᱽ ᱥᱟᱸᱫᱮᱥ ᱵᱟᱠᱚ ᱧᱟᱢ᱾ ᱯᱩᱨᱟᱹ ᱪᱩᱱᱚᱣᱛᱤ ᱠᱟᱱᱟ ᱟᱵᱚᱣᱟᱜ ᱡᱟᱭᱜᱟ ᱨᱮ, ᱟᱵᱚᱣᱟᱜ ᱦᱟᱥᱟ ᱨᱮ, ᱟᱵᱚᱣᱟᱜ ᱟᱹᱛᱩ ᱨᱮ ᱯᱟᱨᱢᱤᱥᱚᱱ ᱪᱤᱠᱟ ᱞᱤᱧ ᱦᱟᱛᱟᱣᱟ ᱦᱳ? ᱟᱹᱛᱩ ᱜᱟᱶᱛᱟ ᱨᱮ ᱢᱟᱹᱡᱷᱤ ᱵᱟᱵᱟ ᱛᱟᱦᱮᱱ ᱠᱟᱱᱟ, ᱢᱟᱹᱞᱤᱠ ᱛᱟᱦᱮᱱ ᱠᱟᱱᱟ, ᱩᱱᱤ ᱴᱷᱮᱱ ᱢᱟ ᱞᱤᱠᱷᱤᱛ ᱨᱮ, ᱩᱱᱤ ᱴᱷᱮᱱ ᱟᱪᱟᱨ ᱵᱤᱪᱟᱹᱨ ᱡᱚᱛᱚ ᱦᱩᱭᱩᱜ, ᱡᱟᱭᱜᱟ ᱡᱩᱢᱤ ᱩᱱᱤ ᱜᱮ ᱢᱟᱹᱞᱤᱠ ᱠᱟᱱ ᱛᱟᱵᱚᱱᱟ᱾ ᱡᱚᱵ ᱠᱚ ᱩᱱᱤ ᱴᱷᱮᱱ ᱟᱞᱮ ᱯᱟᱨᱢᱤᱥᱚᱱ ᱞᱮ ᱦᱟᱛᱟᱣ ᱠᱟᱜᱼᱟ ᱟᱨ ᱮᱴᱟᱜ ᱴᱷᱮᱱ ᱠᱷᱚᱱ ᱯᱟᱨᱢᱤᱥᱚᱱ ᱛᱮ ᱵᱟᱝ᱾ ᱟᱨ ᱥᱟᱶ ᱥᱟᱶᱛᱮ CM ᱟᱜ ᱠᱟᱨᱡᱚᱠᱨᱚᱢ ᱠᱟᱱᱟ, ᱚᱱᱟᱛᱮ ᱠᱤᱥᱤ ᱵᱷᱤ ᱦᱟᱞ ᱨᱮ ᱟᱯᱮ ᱵᱟᱯᱮ ᱯᱨᱳᱜᱨᱟᱢ ᱫᱟᱲᱮᱭᱟᱜᱼᱟ᱾ ᱧᱮᱞ ᱫᱟᱢ ᱥᱤᱫᱩ ᱠᱟᱹᱱᱦᱩ ᱦᱩᱞ ᱫᱤᱵᱚᱥ ᱠᱟᱱᱟ, ᱱᱚᱣᱟ ᱫᱤᱱ ᱫᱚ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱟᱨ ᱥᱟᱶ ᱥᱟᱶᱛᱮ ᱦᱟᱡᱟᱨ ᱞᱮᱠᱟᱱ ᱦᱚᱲ ᱠᱚ ᱵᱚᱞᱤᱫᱟᱱ ᱠᱟᱱ, ᱩᱱᱠᱩᱣᱟᱜ ᱯᱷᱳᱴᱳ, ᱩᱱᱠᱩᱣᱟᱜ ᱛᱟᱥᱣᱤᱨ ᱞᱟᱜᱟ ᱡᱟᱹᱨᱩᱲ ᱠᱟᱱᱟ᱾ ᱩᱱᱠᱩ ᱵᱟᱨᱮᱛᱮ ᱦᱤᱡᱩᱜ ᱡᱮᱱᱟᱨᱮᱥᱚᱱ ᱨᱮ ᱢᱮᱱ ᱡᱟᱹᱨᱩᱲ ᱠᱟᱱᱟ ᱥᱮ ᱚᱞ ᱡᱟᱹᱨᱩᱲ ᱠᱟᱱᱟ, ᱡᱮᱢᱚᱱ ᱠᱚ ᱵᱟᱲᱟᱭ᱾ ᱞᱮᱠᱤᱱ ᱧᱮᱞᱚᱜ ᱠᱟᱱᱟ ᱟᱭᱟᱜ ᱨᱟᱡᱽ ᱥᱚᱨᱠᱟᱨ ᱨᱮᱭᱟᱜ ᱟᱭᱟᱜ ᱯᱷᱳᱴᱳ, ᱟᱭᱟᱜ ᱢᱚᱱᱛᱨᱤ ᱢᱚᱱᱰᱚᱞ ᱨᱮ ᱛᱤᱱᱟᱹᱜ ᱢᱮᱱᱟᱜ ᱠᱚᱣᱟ, ᱩᱱᱠᱩᱣᱟᱜ ᱯᱷᱳᱴᱳᱭ ᱞᱟᱜᱟᱣ ᱮᱫᱟ᱾ ᱟᱨᱮ ᱦᱩᱫᱤᱥ ᱨᱮᱭᱟᱜ ᱠᱟᱛᱷᱟ ᱠᱟᱱᱟ, ᱱᱚᱣᱟ ᱫᱤᱥᱚᱢ ᱞᱟᱹᱜᱤᱫ, ᱱᱚᱣᱟ ᱫᱤᱥᱚᱢ ᱞᱟᱹᱜᱤᱫ ᱟᱵᱚᱨᱮᱱ ᱵᱤᱨ ᱵᱟᱱᱴᱟ ᱠᱚ ᱥᱟᱹᱦᱤᱫ ᱮᱱᱟ, ᱢᱟᱭᱟᱝ ᱜᱟᱰᱟ ᱠᱚ ᱟᱹᱛᱩ ᱠᱮᱫᱟ, ᱟᱨ ᱩᱱᱠᱩᱣᱟᱜ ᱫᱤᱵᱚᱥ ᱠᱟᱱᱟ, ᱩᱱᱠᱩᱣᱟᱜ ᱦᱩᱞ ᱫᱤᱵᱚᱥ ᱠᱟᱱᱟ᱾ ᱛᱮᱦᱮᱧ ᱞᱮᱠᱟᱱ ᱫᱤᱱ ᱫᱚ ᱩᱱᱠᱩᱣᱟᱜ ᱯᱷᱳᱴᱳ ᱛᱟᱦᱮᱸ ᱡᱟᱹᱨᱩᱲ ᱠᱟᱱᱟ᱾ ᱪᱟᱨᱚ ᱛᱚᱨᱚᱯ, ᱪᱟᱨᱚ ᱛᱚᱨᱚᱯ ᱩᱱᱠᱩᱣᱟᱜ ᱯᱷᱳᱴᱳ ᱛᱟᱦᱮᱸ ᱠᱟᱛᱮ ᱦᱤᱡᱩᱜ ᱡᱮᱱᱟᱨᱮᱥᱚᱱ, ᱟᱵᱚᱨᱮᱱ ᱜᱤᱫᱟᱹᱨ ᱯᱤᱫᱟᱹᱨ ᱠᱚ ᱵᱟᱲᱟᱭ ᱠᱮᱭᱟ, ᱱᱩᱭ ᱫᱚ ᱥᱤᱫᱩ ᱠᱟᱹᱱᱦᱩ ᱪᱮᱫ ᱪᱤᱠᱟᱹ ᱟᱠᱟᱫ, ᱯᱷᱩᱞᱳ ᱡᱷᱟᱱᱳ ᱪᱮᱫ ᱪᱤᱠᱟᱹ ᱟᱠᱟᱫ, ᱜᱟᱹᱨᱵᱩ ᱢᱟᱹᱡᱷᱤ ᱪᱮᱫ ᱪᱤᱠᱟᱹ, ᱵᱟᱹᱡᱟᱹᱞ ᱥᱚᱨᱮᱱ ᱪᱮᱫ ᱪᱤᱠᱟᱹ ᱟᱠᱟᱫ, ᱫᱮᱥ ᱯᱟᱨᱜᱟᱱᱟ ᱪᱮᱫ ᱪᱤᱠᱟᱹ ᱟᱠᱟᱫ, ᱱᱚᱣᱟ ᱠᱚ ᱵᱟᱵᱚᱫ ᱛᱮ ᱛᱷᱚᱲᱟ ᱜᱟᱱ ᱯᱷᱳᱴᱳ ᱛᱟᱦᱮᱸ ᱡᱟᱹᱨᱩᱲ ᱠᱟᱱᱟ᱾ ᱞᱮᱠᱤᱱ ᱫᱩᱠ ᱫᱚ ᱱᱤᱭᱟᱹ ᱠᱟᱱ ᱜᱮᱭᱟ, ᱩᱱᱤᱭᱟᱜ ᱟᱭᱟᱜ ᱯᱷᱳᱴᱳᱭ ᱞᱟᱜᱟᱣ ᱮᱫᱟ᱾ ᱟᱵᱚᱨᱮᱱ ᱠᱟᱹᱴᱤᱡ ᱠᱟᱹᱴᱤᱡ ᱜᱤᱫᱽᱨᱟᱹ, ᱠᱟᱹᱴᱤᱡ ᱜᱤᱫᱽᱨᱟᱹ ᱜᱚᱜᱚ ᱛᱟᱠᱚ, ᱵᱟᱵᱟ ᱛᱟᱠᱚ ᱵᱞᱤᱰᱤᱝ ᱠᱟᱱᱟ ᱠᱚ, ᱫᱷᱟᱲᱟ ᱠᱚ ᱫᱟᱞ, ᱠᱟᱴᱟ ᱠᱚ ᱫᱟᱞ ᱛᱟᱠᱚᱣᱟ, ᱜᱟᱹᱭ ᱠᱟᱰᱟ ᱞᱮᱠᱟ ᱠᱚ ᱫᱟᱞ ᱟᱠᱟᱫ ᱠᱚᱣᱟ᱾ ᱟᱹᱰᱤ ᱵᱚᱞᱮ ᱢᱚᱱᱮᱨᱮ ᱫᱩᱠ ᱥᱟᱶ ᱥᱟᱶᱛᱮ ᱮᱫᱽᱨᱮ ᱦᱚᱸ ᱟᱹᱰᱤ᱾ ᱟᱵᱚᱣᱟᱜ ᱡᱟᱭᱜᱟ ᱨᱮ ᱟᱵᱚ ᱠᱚ ᱫᱟᱞᱮᱫ ᱵᱚᱱᱟ᱾ ᱫᱩᱠ ᱫᱚ ᱱᱚᱣᱟ ᱜᱮ ᱠᱤ ᱚᱸᱰᱮ ᱦᱚᱸ ᱟᱭᱢᱟ ᱞᱮᱠᱟᱱ ᱟᱵᱚ ᱦᱚᱲ ᱠᱚ ᱛᱟᱦᱮᱸ ᱠᱟᱱᱟ, ᱟᱞᱮ ᱥᱟᱶ ᱥᱟᱶᱛᱮ ᱜᱨᱟᱢᱤᱱ ᱠᱚ ᱛᱟᱦᱮᱸ ᱠᱟᱱᱟ ᱟᱞᱮ ᱟᱛᱳ ᱨᱮᱱ᱾ ᱮᱠᱮᱱ ᱟᱞᱮ ᱥᱤᱢᱤᱛ ᱞᱮ ᱪᱤᱠᱟᱹ, ᱟᱞᱮ ᱥᱤᱢᱤᱛ ᱞᱮ ᱚᱱᱟ ᱞᱮ ᱨᱚᱲᱮᱫ ᱠᱟᱱ ᱛᱟᱦᱮᱱᱟ, ᱵᱤᱨᱳᱫᱮᱫ ᱠᱟᱱ ᱛᱟᱦᱮᱱᱟ᱾ ᱟᱨ ᱚᱱᱟ ᱥᱟᱶ ᱥᱟᱶᱛᱮ ᱪᱟᱨᱚᱛᱚᱨᱚ ᱦᱚᱲ ᱠᱚ ᱛᱟᱦᱮᱸ ᱠᱟᱱᱟ, ᱩᱱᱠᱩ ᱦᱚᱸ ᱛᱟᱦᱮᱸ ᱡᱟᱹᱨᱩᱲ ᱠᱟᱱᱟ ᱟᱞᱮ ᱥᱟᱶ ᱥᱟᱶᱛᱮ ᱚᱫᱷᱤᱠᱟᱨ ᱨᱮᱭᱟᱜ ᱜᱟᱞᱢᱟᱨᱟᱜ ᱠᱟᱱᱟ, ᱥᱚᱢᱟᱡᱽ ᱨᱮᱭᱟᱜ ᱜᱟᱞᱢᱟᱨᱟᱜ, ᱛᱷᱚᱲᱟ ᱦᱩᱫᱤᱥ ᱪᱤᱱᱛᱟᱹ ᱡᱟᱹᱨᱩᱲ ᱛᱟᱦᱮᱸ ᱠᱟᱱᱟ᱾ ᱞᱮᱠᱤᱱ ᱩᱱᱠᱩ ᱦᱚᱲ ᱵᱟᱠᱚ ᱥᱮᱴᱮᱨ ᱞᱮᱱᱟ, ᱵᱟᱠᱚ ᱦᱮᱡ ᱞᱮᱱᱟ᱾ ᱟᱹᱰᱤ ᱱᱚᱣᱟ ᱨᱮᱭᱟᱜ ᱫᱩᱠ ᱫᱚ ᱟᱹᱰᱤ ᱫᱩᱠ ᱜᱤᱧ ᱵᱩᱡᱷᱟᱹᱣ ᱮᱫᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ, ᱚᱠᱟ ᱫᱚ ᱥᱤᱫᱩ ᱠᱟᱹᱱᱩ ᱨᱮᱱ ᱪᱷᱟᱴᱣᱟ ᱵᱚᱝᱥᱚᱡᱽ ᱢᱚᱱᱰᱚᱞ ᱢᱩᱨᱢᱩᱣᱟᱜ ᱠᱟᱛᱷᱟ ᱟᱯᱮ ᱯᱮ ᱟᱸᱡᱚᱢ ᱠᱮᱫᱟ ᱟᱨ ᱱᱩᱭᱟᱜ ᱵᱮᱭᱟᱱ ᱯᱮ ᱟᱸᱡᱚᱢ ᱪᱩᱠᱟᱹᱣ ᱠᱮᱫᱟ᱾ ᱟᱫᱚ ᱱᱩᱭᱟᱜ ᱠᱟᱛᱷᱟ ᱟᱸᱡᱚᱢ ᱠᱟᱛᱮ ᱟᱯᱮᱭᱟᱜ ᱢᱚᱱᱮ ᱨᱮ ᱚᱠᱟ ᱞᱮᱠᱟᱱ ᱵᱷᱟᱣ ᱨᱟᱠᱟᱵᱚᱜ ᱠᱟᱱᱟ, ᱚᱱᱟ ᱵᱷᱟᱣ ᱜᱮ ᱱᱚᱣᱟ ᱠᱚᱢᱮᱱᱴ ᱵᱚᱠᱥ ᱨᱮ ᱮᱢ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱮᱜᱼᱮ ᱱᱤᱱᱟᱹᱜ ᱦᱟᱹᱨᱤᱡ ᱜᱮ ᱱᱚᱣᱟ ᱵᱷᱤᱰᱤᱭᱳ ᱛᱟᱦᱮᱸ ᱠᱟᱱᱟ, ᱱᱚᱣᱟ ᱠᱷᱚᱵᱚᱨ ᱵᱟᱰᱟᱭ ᱦᱚᱪᱚ ᱯᱮ ᱨᱮᱭᱟᱜ ᱜᱮ ᱛᱟᱦᱮᱸ ᱠᱟᱱᱟ᱾ ᱢᱟ ᱛᱮᱦᱮᱧ ᱫᱚ ᱱᱚᱣᱟ ᱵᱷᱤᱰᱤᱭᱳ ᱱᱚᱰᱮ ᱜᱮᱧ ᱢᱩᱪᱟᱹᱫ ᱠᱟᱜ ᱠᱟᱱᱟ᱾ ᱟᱨᱦᱚᱸ ᱫᱟᱨᱟᱭ ᱠᱟᱱ ᱵᱷᱤᱰᱤᱭᱳ ᱨᱮ ᱱᱚᱝᱠᱟ ᱜᱮᱵᱚᱱ ᱧᱟᱯᱟᱢᱟ᱾ ᱢᱟ ᱱᱤᱭᱟᱹ ᱫᱚᱢ ᱫᱚ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾